ᱦᱮᱞᱳ᱾ ᱦᱮᱞᱳ, ᱦᱮᱸ, ᱡᱚᱦᱟᱨ ᱜᱮ᱾ ᱡᱚᱦᱟᱨ ᱜᱮ᱾ ᱤᱧ ᱫᱮᱵᱽᱫᱟᱥ ᱥᱚᱨᱮᱱᱤᱧ ᱞᱟᱹᱭᱫᱟ, ᱫᱟ ᱦᱩᱞ ᱱᱤᱭᱩᱡᱽ ᱠᱷᱚᱱᱟᱜ᱾ ᱦᱮᱸ᱾ ᱢᱤᱫᱴᱮᱱ ᱤᱭᱟᱹᱧ ᱧᱮᱞ ᱠᱮᱜᱼᱟ, ᱮᱰ ᱯᱮ ᱮᱢ ᱟᱠᱟᱜᱼᱟ ᱯᱷᱮᱥᱵᱩᱠ ᱨᱮ᱾ ᱦᱮᱸ, ᱥᱤᱵᱟ ᱴᱩᱰᱩ ᱵᱚᱞᱮ ᱢᱤᱫᱴᱮᱱ ᱜᱤᱫᱽᱨᱟᱹ, 11 ᱠᱷᱚᱱᱟᱜ 12 ᱵᱚᱪᱷᱚᱨ ᱩᱢᱮᱨ ᱛᱟᱭ, ᱟᱫ ᱟᱠᱟᱱᱟᱭ᱾ ᱦᱳᱭ, ᱦᱳᱭ᱾ ᱥᱟᱹᱨᱤ ᱜᱮ? ᱦᱳᱭ, ᱚᱱᱟ ᱫᱚ ᱥᱟᱹᱨᱤ ᱜᱮ᱾ ᱦᱚᱞᱟ 6:30ᱴᱟ ᱥᱮᱱ ᱠᱷᱚᱱᱟᱜ ᱞᱮ ᱯᱟᱸᱡᱟᱭᱮ ᱠᱟᱱᱟ, ᱵᱟᱞᱮ ᱧᱟᱢ ᱠᱟᱫᱟ᱾ ᱟᱯᱟᱛᱚᱛᱚ ᱱᱤᱛ ᱯᱚᱨᱡᱚᱱᱛᱚ ᱠᱷᱚᱵᱚᱨ ᱵᱟᱝ ᱧᱟᱢ ᱟᱠᱟᱱᱟ᱾ ᱚ, ᱟᱢ ᱫᱚ ᱦᱟᱸᱜ ᱚᱠᱚᱭᱮᱢ ᱞᱟᱹᱭᱫᱟ ᱩᱱᱤ ᱨᱮᱱ? ᱩᱱᱤ ᱨᱮᱱ ᱤᱧ ᱫᱚ ᱠᱩᱢᱟᱹᱝ ᱦᱚᱲ᱾ ᱟᱢ ᱫᱚ ᱠᱩᱢᱟᱹᱝ ᱦᱚᱲ ᱠᱟᱱᱟ ᱦᱟᱸᱜ᱾ ᱪᱮᱫ ᱧᱩᱛᱩᱢ? ᱮᱠᱪᱩᱭᱮᱞᱤ ᱱᱚᱣᱟᱧ ᱨᱤᱯᱳᱨᱴᱤᱝᱟ, ᱤᱱᱟᱹ ᱦᱚᱛᱮᱡ ᱛᱮᱧ ᱯᱷᱳᱱᱮᱫ ᱢᱮᱭᱟ, ᱯᱷᱳᱱᱟᱢ ᱠᱟᱱᱟ, ᱟᱨ ᱱᱚᱣᱟ ᱫᱚ ᱤᱱᱟᱹ ᱦᱚᱛᱮᱡ ᱛᱮ ᱟᱢᱟᱜ ᱰᱤᱴᱮᱞ ᱤᱧ ᱠᱚᱭᱮᱫ ᱢᱮᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱱᱥᱤᱝ ᱢᱟᱱᱰᱤ᱾ ᱢᱟᱱᱥᱤᱝ ᱢᱟᱱᱰᱤ᱾ ᱦᱮᱸ᱾ ᱟᱨ ᱚᱲᱟᱜ ᱫᱚ ᱚᱸᱰᱮ ᱜᱮ? ᱦᱳᱭ, ᱚᱲᱟᱜ ᱫᱚ ᱚᱱᱟ ᱵᱤᱨ ᱥᱤᱫᱩ ᱱᱚᱜᱚᱨ ᱨᱮᱜᱮ᱾ ᱵᱤᱨ ᱥᱤᱫᱩ ᱱᱚᱜᱚᱨ ᱨᱮᱜᱮ᱾ ᱟᱫᱚ ᱪᱤᱠᱟᱛᱮ ᱟᱫ ᱮᱱᱟ ᱟᱨ ᱛᱤᱱᱟᱹᱜ ᱡᱚᱠᱷᱚᱱ ᱟᱫ ᱮᱱᱛᱮ? ᱚᱱᱟ ᱪᱤᱠᱟᱹ ᱛᱟᱨᱟᱥᱤᱧ ᱟᱞᱮ ᱜᱤᱫᱽᱨᱟᱹ ᱠᱷᱮᱞ ᱵᱟᱲᱟᱭᱮᱫᱼᱟ ᱛᱚᱠᱚ᱾ ᱟᱫᱚ ᱠᱷᱚᱱ ᱟᱹᱭᱩᱵ ᱤᱫᱤᱭᱮᱱᱟ, 6ᱴᱟ 6:30ᱴᱟ ᱥᱮᱱ ᱵᱟᱡᱟᱣᱮᱱᱟ, ᱜᱤᱫᱽᱨᱟᱹ ᱵᱟᱭ ᱦᱤᱡᱩᱜ ᱠᱟᱱᱟ ᱚᱲᱟᱜ᱾ ᱚᱱᱟ ᱪᱤᱠᱟᱹᱭᱮᱱᱟᱭ ᱛᱟᱦᱚᱞᱮ, ᱚᱠᱟᱭᱮᱱᱟᱭ? ᱛᱚ ᱯᱟᱸᱡᱟ ᱵᱟᱲᱟ ᱯᱟᱸᱡᱟ ᱵᱟᱲᱟ ᱛᱮᱜᱮ ᱜᱤᱫᱽᱨᱟᱹ ᱠᱩᱞᱤ ᱵᱟᱲᱟᱭᱮᱫ ᱠᱚᱞᱮ, ᱚᱱᱛᱮ ᱨᱮᱜᱮ ᱛᱟᱦᱮᱸ ᱠᱟᱱᱟ, ᱠᱷᱮᱞ ᱵᱟᱲᱟᱭᱮᱫ ᱛᱟᱦᱮᱸᱫ ᱚᱱᱛᱮ ᱨᱮ᱾ ᱟᱫᱚ ᱚᱠᱟ ᱥᱮᱱ ᱛᱤᱨᱮ ᱪᱟᱞᱟᱣᱮᱱᱟ ᱚᱠᱚᱭ ᱵᱟᱲᱟᱭ᱾ ᱟᱫᱚ ᱛᱤᱱᱟᱹᱜ ᱟᱹᱭᱩᱵ ᱤᱫᱤᱭᱮᱱᱟ, ᱩᱱᱟᱹᱜ ᱡᱚᱠᱷᱚᱱ ᱵᱟᱭ ᱦᱤᱡᱩᱜ ᱠᱟᱱᱟ, ᱛᱟᱹᱦᱩᱸ ᱟᱨᱦᱚᱸ ᱜᱚᱴᱟ ᱯᱟᱸᱡᱟ ᱵᱟᱲᱟ ᱦᱩᱭᱱᱟ, ᱱᱚᱝᱠᱟ ᱛᱮ ᱠᱷᱚᱵᱚᱨ ᱠᱚ ᱦᱟᱛᱟᱣ ᱵᱟᱲᱟ ᱦᱩᱭᱩᱜ ᱠᱟᱱ ᱛᱟᱦᱮᱸᱫ᱾ ᱤᱱᱠᱟᱹ ᱜᱮ ᱟᱨᱠᱤ᱾ ᱚ, ᱟᱫᱚ ᱛᱷᱟᱱᱟ ᱠᱚᱨᱮ ᱯᱮ ᱵᱟᱲᱟᱭ ᱦᱚᱪᱚ ᱟᱠᱟᱫ ᱠᱚᱣᱟ? ᱛᱚ ᱛᱷᱟᱱᱟ ᱠᱚᱨᱮ ᱢᱟ ᱟᱯᱟᱛᱚᱛᱚ ᱦᱟᱸᱜ ᱟᱹᱣᱨᱤ ᱵᱟᱲᱟᱭ ᱦᱚᱪᱚ, ᱱᱚᱣᱟ 24 ᱜᱷᱚᱱᱴᱟ ᱵᱟᱠᱷᱟᱱ ᱵᱟᱠᱚ ᱦᱟᱛᱟᱣᱟ᱾ ᱟᱫᱚ ᱛᱟᱣ ᱢᱤᱫᱴᱟᱝ ᱤᱭᱟᱹ ᱫᱚ ᱠᱷᱚᱵᱚᱨ ᱮᱢ ᱦᱩᱭ ᱟᱠᱟᱱ ᱜᱮᱭᱟ᱾ ᱟᱫᱚ ᱱᱤᱛᱚᱜ ᱦᱟᱸᱜ ᱪᱟᱞᱟᱣ ᱠᱟᱛᱮ ᱦᱟᱸᱜ ᱢᱤᱫᱴᱟᱝ ᱢᱤᱥᱤᱝ ᱰᱟᱭᱨᱤ ᱦᱩᱭᱩᱜᱼᱟ᱾ ᱦᱮᱸ, ᱦᱮᱸ, ᱦᱮᱸ᱾ ᱟᱨ ᱚᱠᱟ ᱠᱚᱨᱮ ᱯᱮᱲᱟ ᱯᱟᱹᱨᱵᱷᱟᱹ ᱚᱲᱟᱜ ᱥᱮ ᱡᱟᱦᱟᱸᱭ ᱠᱚᱠᱚ ᱦᱮᱡ ᱞᱮᱱᱟ, ᱚᱱᱠᱟ ᱪᱟᱞᱟᱣ ᱫᱟᱲᱮᱭᱟᱜᱼᱟᱭ? ᱵᱟᱝ, ᱯᱮᱲᱟ ᱯᱟᱹᱨᱵᱷᱟᱹ ᱚᱲᱟᱜ ᱠᱚᱫᱚ ᱪᱟᱞᱟᱣ ᱦᱩᱭ ᱞᱮᱱᱟ ᱥᱮᱛᱟᱜ, ᱠᱷᱚᱵᱚᱨ ᱠᱚ ᱦᱟᱛᱟᱣ ᱵᱟᱲᱟ ᱦᱩᱭᱱᱟ ᱯᱷᱳᱱ ᱠᱚᱛᱮ ᱦᱚᱸ᱾ ᱦᱮᱸ, ᱦᱮᱸ᱾ ᱛᱚ ᱥᱮᱛᱟᱜ ᱦᱚᱸ ᱪᱟᱞᱟᱣ ᱦᱩᱭ ᱞᱮᱱᱟ᱾ ᱚᱱᱟ ᱠᱚᱨᱮ ᱫᱚ ᱧᱮᱞ ᱵᱟᱲᱟᱭᱮᱱᱟ, ᱵᱟᱝ, ᱞᱟᱹᱭᱮᱫ ᱠᱚ ᱵᱟᱝ, ᱵᱟᱭ ᱦᱮᱡ ᱟᱠᱟᱱᱟ᱾ ᱵᱟᱭ ᱦᱮᱡ ᱟᱠᱟᱱᱟ ᱵᱟᱝ? ᱟᱫᱚ ᱱᱚᱣᱟ ᱢᱟᱲᱟᱝ ᱨᱮᱦᱚᱸ ᱱᱚᱝᱠᱟ ᱜᱮ ᱡᱟᱦᱟᱸ ᱥᱮᱫ ᱥᱮᱱ ᱵᱟᱲᱟ ᱟᱠᱟᱱᱟ ᱥᱮ ᱱᱤᱭᱟᱹ ᱵᱟᱨ ᱜᱮ ᱱᱚᱝᱠᱟ? ᱵᱟᱝ, ᱱᱚᱝᱠᱟ ᱫᱚ ᱵᱟᱝ ᱦᱩᱭ ᱠᱟᱱᱟ ᱛᱚ ᱱᱤᱭᱟᱹ ᱵᱟᱨ᱾ ᱟᱫᱚ ᱱᱩᱭ ᱫᱚ ᱠᱟᱛᱷᱟ ᱫᱚ ᱦᱩᱭᱩᱜ ᱠᱟᱱᱟ, ᱦᱟᱸᱰᱮ ᱩᱱᱤ ᱫᱚ ᱠᱩᱢᱟᱹᱝ ᱠᱚᱲᱟ ᱛᱚ, ᱦᱟᱸᱰᱮ ᱤᱨᱤᱞᱤᱧ ᱠᱚᱲᱟ ᱦᱚᱸ ᱜᱚᱛᱚ ᱟᱠᱟᱱᱟ ᱟᱨ ᱟᱹᱞᱤᱧ ᱠᱚᱲᱟ ᱵᱟᱹᱦᱩ ᱦᱚᱸ ᱜᱚᱛᱚ ᱟᱠᱟᱱᱟ, ᱩᱱᱤ ᱫᱚ ᱴᱩᱣᱟᱹᱨ ᱜᱮᱭᱟ᱾ ᱟᱪᱪᱷᱟ᱾ ᱟᱫᱚ ᱦᱟᱸᱰᱮ ᱦᱟᱱᱦᱟᱨᱤᱧ ᱵᱩᱰᱷᱤ ᱴᱷᱮᱱ ᱜᱮ ᱛᱟᱦᱮᱱ ᱛᱟᱦᱮᱸᱫ᱾ ᱟᱫᱚ ᱦᱟᱱᱦᱟᱨᱤᱧ ᱵᱩᱰᱷᱤ ᱦᱚᱸ ᱱᱚᱜᱼᱚᱭ 2 ᱥᱮᱨᱢᱟ ᱩᱱᱤ ᱦᱚᱸ ᱜᱚᱛᱚᱭᱮᱱᱟ᱾ ᱚ᱾ ᱟᱫᱚ ᱜᱚᱛᱚᱭᱮᱱ ᱠᱷᱟᱱ ᱱᱚᱰᱮ ᱟᱹᱞᱤᱧ ᱴᱷᱮᱱ ᱜᱮᱞᱤᱧ ᱫᱚᱦᱚ ᱞᱮᱫᱮ ᱛᱟᱦᱮᱸᱫ ᱟᱨᱠᱤ᱾ ᱟᱫᱚ ᱚᱸᱰᱮ ᱛᱟᱦᱮᱱ ᱛᱟᱦᱮᱸᱫ, ᱱᱚᱰᱮ ᱜᱮ ᱡᱚᱢᱟᱭ ᱛᱟᱦᱮᱱᱟᱭ᱾ ᱟᱪᱪᱷᱟ, ᱟᱪᱪᱷᱟ᱾ ᱟᱫᱚ ᱦᱚᱴᱟᱛ ᱜᱮ ᱟᱫᱚ ᱚᱲᱟᱜ ᱨᱮ ᱟᱡ ᱦᱟᱛᱚᱢ ᱠᱟᱹᱡ ᱦᱚᱞᱟ ᱠᱟᱹᱡ ᱮᱜᱮᱨ ᱫᱚ ᱤᱱᱠᱟᱹ ᱮᱜᱮᱨ ᱵᱟᱲᱟ ᱧᱚᱜ ᱠᱟᱫᱮ ᱜᱮᱭᱟᱭ᱾ ᱦᱮᱸ, ᱦᱮᱸ᱾ ᱟᱫᱚ ᱢᱮᱛᱟᱭ ᱠᱟᱱᱟ, "ᱫᱟᱠᱟ ᱠᱚᱦᱚᱸ ᱵᱟᱢ ᱡᱚᱢᱟ, ᱪᱮᱫ ᱦᱚᱸ ᱵᱟᱝᱟ, ᱫᱟᱬᱟᱱ ᱠᱟᱱᱟᱢ ᱥᱩᱫᱷᱩ, ᱠᱷᱮᱞ ᱠᱟᱱᱟᱢ, ᱠᱷᱮᱞ ᱠᱚᱛᱮ ᱞᱟᱡ ᱠᱚ ᱵᱤ ᱠᱚᱜ ᱛᱟᱢᱟ᱾ ᱦᱮᱸ, ᱦᱮᱸ᱾ ᱚᱱᱟ ᱠᱚ ᱠᱟᱹᱡ ᱮ ᱢᱮᱱ ᱵᱟᱲᱟ ᱧᱚᱜ ᱠᱟᱣᱫᱤᱧᱟ᱾ ᱚ, ᱟᱪᱪᱷᱟ, ᱟᱪᱪᱷᱟ, ᱟᱪᱪᱷᱟ᱾ ᱠᱟᱹᱴᱤᱡ ᱮ ᱨᱳᱦᱮᱫ ᱫᱚᱭ ᱨᱳᱦᱮᱫ ᱵᱟᱲᱟ ᱟᱠᱟᱫᱮᱭᱟ᱾ ᱦᱳᱭ, ᱟᱫᱚ ᱦᱮᱸ, ᱦᱮᱸ᱾ ᱟᱫᱚ ᱠᱟᱛᱷᱟ ᱵᱟᱭ ᱟᱸᱡᱚᱢ ᱞᱮᱠᱷᱟᱱ ᱤᱧ ᱢᱟᱨᱟᱝ ᱜᱤᱫᱽᱨᱟᱹ ᱠᱟᱹᱡ ᱨᱳᱦᱮᱫ ᱵᱟᱲᱟ ᱢᱟ ᱦᱩᱭᱩᱜ ᱜᱮᱭᱟ᱾ ᱦᱳᱭ, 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 ᱚᱱᱟ ᱢᱟ ᱦᱮᱸ ᱜᱮ, ᱚᱱᱟ ᱢᱟ ᱦᱮᱸ ᱜᱮ᱾ ᱠᱟᱛᱷᱟ ᱵᱟᱝ ᱠᱚ ᱟᱸᱡᱚᱢ ᱞᱮᱠᱷᱟᱱ ᱠᱟᱹᱴᱤᱡ ᱥᱟᱥᱚᱱ ᱦᱚᱸ ᱞᱟᱹᱠᱛᱤ ᱠᱟᱱ ᱜᱮᱭᱟ, ᱚᱱᱟ ᱢᱟ ᱵᱚᱱ ᱵᱟᱲᱟᱭ᱾ ᱦᱮᱸ, ᱦᱮᱸ᱾ ᱟᱫᱚ ᱛᱟᱦᱞᱮ ᱩᱥᱟᱹᱫ ᱢᱩᱥᱟᱹᱫ ᱠᱟᱛᱮᱫ ᱡᱟᱦᱟᱸ ᱥᱮᱫ ᱮ ᱥᱮᱱ ᱫᱟᱲᱮᱭᱟᱜᱼᱟ, ᱱᱚᱜᱼᱚ ᱱᱚᱝᱠᱟ ᱟᱭ ᱩᱢᱟᱹᱱ ᱮᱫᱟ ᱥᱮ ᱚᱠᱟ ᱞᱮᱠᱟ? ᱵᱟᱝ, ᱚᱱᱠᱟ ᱫᱚ, ᱚᱱᱟ ᱦᱚᱸᱛᱚ, ᱚᱱᱠᱟᱱᱟᱜ ᱦᱚᱸᱛᱚ, ᱚᱱᱟ ᱢᱟ ᱠᱷᱩᱵ ᱫᱟᱞ ᱛᱚᱞ ᱧᱚᱜ ᱞᱮᱠᱷᱟᱱ ᱫᱚ ᱦᱚᱭᱛᱳᱧ ᱵᱩᱡᱷᱟᱹᱣ ᱠᱮᱭᱟ, ᱩᱥᱟᱹᱫ ᱩᱥᱟᱹᱫ ᱠᱟᱛᱮ ᱪᱟᱞᱟᱣᱮᱱᱟ, ᱥᱮ ᱱᱤᱭᱟᱹ ᱨᱚᱲ ᱠᱚᱛᱮ ᱩᱥᱟᱹᱫᱚᱜᱼᱟ᱾ ᱦᱮᱸ, ᱦᱮᱸ᱾ ᱟᱨ ᱩᱱᱤ ᱜᱤᱫᱽᱨᱟᱹ ᱛᱚ ᱚᱲᱟᱜ ᱠᱷᱚᱱ ᱛᱚ ᱚᱱᱠᱟ ᱡᱟᱦᱟᱸ ᱥᱮᱱ ᱛᱚ ᱠᱷᱩᱵ ᱵᱟᱝ ᱤᱫᱤ ᱵᱟᱲᱟ ᱦᱩᱭ ᱠᱟᱱᱟ, ᱡᱮ ᱡᱟᱭᱜᱟ ᱠᱚ ᱧᱮᱞ ᱵᱟᱲᱟ ᱟᱠᱟᱫ, ᱚᱱᱠᱟ ᱦᱚᱸ ᱵᱟᱝ᱾ ᱟᱪᱪᱷᱟ᱾ ᱥᱮᱛᱟᱜ ᱨᱮ ᱚᱠᱚᱭ ᱠᱚ ᱥᱟᱞᱟᱜ ᱮ ᱪᱟᱞᱟᱣᱮᱱᱟ ᱚᱠᱟ ᱥᱮᱱ, ᱚᱱᱟ ᱦᱚᱸᱛᱚ ᱠᱷᱚᱵᱚᱨ ᱵᱟᱝ ᱵᱩᱡᱷᱟᱹᱜ ᱠᱟᱱᱟ ᱱᱤᱛᱚᱜ ᱦᱚᱸ᱾ ᱚ, ᱟᱨ ᱤᱭᱟᱹ ᱫᱚ, ᱢᱟᱱᱮ ᱥᱠᱩᱞ ᱠᱚᱫᱚᱭ ᱪᱟᱞᱟᱜ ᱜᱮᱭᱟ ᱥᱮ ᱵᱟᱝᱟ? ᱥᱠᱩᱞ ᱠᱚᱫᱚ ᱟᱯᱟᱛᱚᱛᱚ ᱩᱱᱤ ᱢᱟ ᱦᱟᱸᱰᱮ ᱛᱟᱦᱮᱸ ᱠᱟᱱᱟᱭ ᱛᱚ, ᱟᱨ ᱩᱱᱤ ᱫᱚ ᱠᱳᱱᱳ ᱰᱚᱠᱩᱢᱮᱱᱴᱥ ᱪᱮᱫ ᱦᱚᱸ ᱵᱟᱹᱱᱩᱜ ᱛᱟᱭᱟ᱾ ᱚ᱾ ᱱᱚᱰᱮ ᱠᱚᱨᱟᱣ ᱠᱷᱟᱹᱛᱤᱨ ᱛᱮᱠᱷᱟᱱ ᱱᱚᱰᱮ ᱠᱟᱹᱡ ᱩᱱᱠᱩ ᱠᱚ ᱞᱟᱹᱭᱮᱫᱼᱟ, ᱦᱟᱯᱮ ᱚᱱᱟ ᱵᱷᱳᱴ ᱠᱚ ᱯᱟᱨᱚᱢ ᱞᱮᱱ ᱜᱮ, ᱛᱟᱨᱯᱚᱨᱮ ᱧᱮᱞᱮ ᱡᱩᱫᱤ ᱦᱮᱸ, ᱦᱮᱸ᱾ ᱰᱩᱯᱞᱤᱠᱮᱴ ᱛᱮ ᱜᱟᱱᱚᱜ ᱠᱷᱟᱱ ᱟᱨᱠᱤ᱾ ᱦᱳᱭ, ᱦᱳᱭ, ᱦᱳᱭ᱾ ᱟᱫᱚ ᱚᱱᱟ ᱠᱷᱟᱹᱛᱤᱨ ᱛᱮ ᱟᱹᱞᱤᱧ ᱦᱚᱸ ᱚᱱᱟ ᱫᱚ ᱥᱠᱩᱞ ᱨᱮᱫᱚ ᱵᱟᱹᱞᱤᱧ ᱵᱷᱚᱨᱛᱤ ᱠᱟᱫᱮᱭᱟ᱾ ᱦᱮᱸ, ᱦᱮᱸ, ᱦᱮᱸ᱾ ᱵᱷᱚᱨᱛᱤ ᱨᱮᱱᱟᱜ ᱫᱚ ᱥᱠᱳᱯ ᱜᱮ ᱵᱟᱹᱪᱩᱜ ᱟᱹᱱᱤᱡ ᱛᱚ, ᱰᱚᱠᱩᱢᱮᱱᱴᱥ ᱵᱟᱝ ᱪᱮᱫ ᱛᱮ ᱵᱷᱚᱨᱛᱤ? ᱦᱮᱸ, ᱰᱚᱠᱩᱢᱮᱱᱴᱥ ᱵᱟᱹᱱᱩᱜᱼᱟ᱾ ᱟᱫᱚ ᱰᱚᱠᱩᱢᱮᱱᱴᱥ ᱢᱟᱱᱮ ᱟᱡ ᱜᱚ ᱟᱡ ᱵᱟᱵᱟᱣᱟᱜ ᱰᱚᱠᱩᱢᱮᱱᱴᱥ ᱠᱚᱦᱚᱸ ᱢᱮᱱᱟᱜᱼᱟ ᱥᱮ ᱵᱟᱹᱱᱩᱜᱼᱟ ᱛᱟᱦᱚᱞᱮ? ᱵᱟᱝ, ᱚᱱᱟ ᱠᱚᱢᱟ ᱱᱩᱠᱤᱱ ᱢᱟ ᱜᱚᱛᱚ ᱯᱚᱨᱮ ᱠᱷᱚᱱ ᱚᱱᱟ ᱠᱚᱦᱚᱸ ᱵᱟᱹᱞᱤᱧ ᱧᱟᱢ ᱠᱟᱜ ᱪᱮᱫ ᱚᱠᱟ ᱪᱟᱵᱟ ᱠᱮᱜᱼᱟ ᱠᱚ ᱛᱟᱨ ᱚᱠᱟᱨᱮ ᱦᱟᱱᱮ ᱱᱤᱦᱟᱹ ᱨᱮᱦᱚᱸ᱾ ᱚ᱾ ᱪᱮᱫ ᱦᱚᱸ ᱵᱟᱹᱪᱩᱜ᱾ ᱟᱹᱰᱤ ᱢᱩᱥᱠᱤᱞ ᱛᱚ᱾ ᱟᱪᱪᱷᱟ, ᱛᱟᱦᱚᱞᱮ ᱱᱤᱭᱟᱹ ᱚᱱᱮ ᱢᱩᱥᱠᱤᱞ ᱢᱟᱱᱮ᱾ ᱛᱟᱦᱚᱞᱮ ᱱᱩᱭ ᱜᱤᱫᱽᱨᱟᱹ, ᱟᱪᱪᱷᱟ, ᱦᱚᱸᱜᱼᱚ ᱱᱚᱣᱟ ᱡᱟᱦᱟᱸ ᱦᱟᱸᱜ ᱞᱟᱝ ᱜᱟᱯᱟᱞᱢᱟᱨᱟᱣ ᱠᱮᱫᱟ, ᱱᱚᱣᱟ ᱫᱚ ᱤᱧᱟᱹᱜ ᱫᱚ ᱚᱴᱳ ᱨᱮᱠᱚᱨᱰ ᱥᱤᱥᱴᱮᱢ ᱜᱮ ᱢᱮᱱᱟᱜᱼᱟ᱾ ᱟᱨ ᱱᱚᱣᱟᱧ ᱩᱪᱷᱟᱹᱱᱮᱜᱼᱟ, ᱦᱮᱸ? ᱟᱫᱚ ᱜᱤᱫᱽᱨᱟᱹᱭ ᱧᱟᱢ ᱞᱮᱱᱠᱷᱟᱱ ᱡᱟᱦᱟᱸᱭ ᱠᱚᱠᱚ ᱧᱟᱢᱚᱜᱼᱟ, ᱥᱮ ᱚᱱᱛᱮ ᱯᱩᱨᱵᱚ ᱵᱚᱨᱫᱷᱚᱢᱟᱱ ᱨᱮᱱ ᱦᱚᱸ ᱢᱤᱫᱴᱮᱱ ᱠᱩᱲᱤ ᱜᱤᱫᱽᱨᱟᱹᱭ ᱢᱤᱥᱤᱝ ᱞᱮᱱᱟ, ᱱᱚᱣᱟ ᱦᱚᱸᱧ ᱨᱤᱯᱳᱨᱴ ᱟᱠᱟᱫ ᱛᱟᱦᱮᱸᱫ᱾ ᱦᱮᱸ, ᱩᱱᱤ ᱢᱟ ᱯᱚᱨᱮᱛᱮᱭ ᱧᱟᱢ ᱮᱱᱟ᱾ ᱦᱮᱸ, ᱫᱩᱢᱠᱟᱹ ᱠᱷᱚᱱ ᱠᱚ ᱧᱟᱢ ᱠᱮᱫᱮᱭᱟ᱾ ᱦᱮᱸ, ᱱᱚᱣᱟ ᱦᱟᱸᱜ ᱤᱧ ᱨᱤᱯᱳᱨᱴ ᱮᱫᱟ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ, ᱦᱮᱸ? ᱟᱪᱪᱷᱟ, ᱡᱚᱦᱟᱨ ᱜᱮ ᱢᱟ᱾